ᱫᱮᱞᱟ ᱛᱮᱦᱮᱧ ᱫᱚ ᱠᱟᱨᱚᱱ ᱨᱮᱱᱟᱜ ᱜᱟᱞᱚᱪ ᱟᱵᱚᱱ᱾ ᱠᱟᱨᱚᱱ, ᱠᱟᱨᱚᱱ ᱫᱚ ᱥᱟᱱᱛᱟᱲ ᱛᱮ ᱚᱡᱮ ᱦᱚᱸᱠᱚ ᱢᱮᱛᱟᱭ ᱜᱮᱭᱟ᱾ ᱠᱟᱨᱚᱱ ᱫᱚ ᱦᱩᱭᱩᱜ ᱠᱟᱱᱟ ᱥᱚᱨᱛᱚ ᱨᱮᱱᱟᱜ ᱜᱩᱴᱟᱹᱞ᱾ ᱜᱩᱴᱟᱹᱞ ᱢᱮᱱᱛᱮ ᱫᱚ ᱵᱟᱝᱞᱟ ᱛᱮ ᱥᱚᱢᱚᱥᱴᱤ ᱠᱚ ᱢᱮᱱᱟ, ᱥᱚᱢᱟᱦᱟᱨ ᱠᱚ ᱢᱮᱱᱟ᱾ ᱛᱚ ᱠᱟᱨᱚᱱ ᱫᱚ ᱦᱩᱭᱩᱜ ᱠᱟᱱᱟ ᱥᱚᱨᱛᱚ ᱨᱮᱱᱟᱜ ᱜᱩᱴᱟᱹᱞ᱾ ᱟᱨ ᱱᱚᱣᱟ ᱥᱚᱨᱛᱚ ᱠᱚᱫᱚ ᱯᱮ ᱞᱮᱠᱟᱱᱟ᱾ ᱢᱤᱫᱴᱟᱝ ᱫᱚ ᱦᱩᱭᱩᱜ ᱠᱟᱱᱟ ᱟᱵᱚᱥᱤᱠ ᱥᱚᱨᱛᱚ, ᱟᱨ ᱢᱤᱫᱴᱟᱝ ᱫᱚ ᱦᱩᱭᱩᱜ ᱠᱟᱱᱟ ᱯᱚᱨᱡᱟᱯᱛᱚ ᱥᱚᱨᱛᱚ᱾ ᱟᱨ ᱱᱚᱣᱟ ᱠᱤᱱ ᱵᱟᱨᱭᱟ ᱢᱮᱥᱟ ᱠᱟᱛᱮ ᱦᱩᱭᱩᱜ ᱠᱟᱱᱟ ᱟᱵᱚᱥᱤᱠ ᱯᱚᱨᱡᱟᱯᱛᱚ ᱥᱚᱨᱛᱚ, ᱵᱟᱝᱠᱷᱟᱱ ᱯᱚᱨᱡᱟᱯᱛᱚ ᱟᱵᱚᱥᱤᱠ ᱥᱚᱨᱛᱚ ᱦᱚᱸᱠᱚ ᱢᱮᱛᱟᱜ ᱜᱮᱭᱟ᱾ ᱟᱪᱪᱷᱟ, ᱱᱤᱛᱚᱜ ᱫᱚᱵᱚᱱ ᱧᱮᱞᱟ ᱟᱵᱚᱥᱤᱠ ᱥᱚᱨᱛᱚ ᱫᱚ ᱚᱠᱟ ᱠᱚ ᱢᱮᱛᱟᱜᱼᱟ᱾ ᱟᱵᱚᱥᱤᱠ ᱥᱚᱨᱛᱚ ᱫᱚ ᱚᱠᱟ ᱠᱚ ᱢᱮᱛᱟᱜ ᱠᱟᱱᱟ? ᱦᱳᱭ᱾ ᱢᱤᱫᱴᱟᱝ ᱜᱷᱚᱴᱚᱱᱟ ᱨᱮᱱᱟᱜ ᱟᱵᱚᱥᱤᱠ ᱥᱚᱨᱛᱚ ᱫᱚ ᱦᱩᱭᱩᱜ ᱠᱟᱱᱟ, ᱢᱤᱫᱴᱟᱝ ᱜᱷᱚᱴᱚᱱᱟ ᱡᱟᱦᱟᱸ ᱥᱮᱴᱮᱨ ᱵᱟᱝ ᱛᱟᱦᱮᱸ ᱞᱮᱱᱠᱷᱟᱱ ᱚᱱᱟ ᱜᱷᱚᱴᱚᱱᱟ ᱵᱟᱝ ᱜᱷᱚᱴᱟᱣ ᱫᱟᱲᱮᱭᱟᱜᱼᱟ᱾ ᱮᱴᱟᱜ ᱨᱚᱠᱚᱢ ᱛᱮ ᱢᱮᱱ ᱞᱮᱠᱷᱟᱱ, ᱡᱟᱦᱟᱸ ᱵᱟᱝ ᱜᱷᱚᱴᱟᱣ ᱞᱮᱱᱠᱷᱟᱱ ᱠᱟᱨᱡᱚ ᱵᱟᱝ ᱜᱷᱚᱴᱟᱜᱼᱟ, ᱟᱨ ᱡᱟᱦᱟᱸ ᱜᱷᱚᱴᱟᱣ ᱞᱮᱱ ᱨᱮᱦᱚᱸ ᱠᱟᱨᱡᱚ ᱵᱟᱝ ᱜᱷᱚᱴᱟᱜᱼᱟ᱾ ᱟᱠᱟᱨ ᱞᱮᱠᱟᱛᱮ ᱱᱚᱝᱠᱟ ᱠᱚ ᱞᱟᱹᱭᱮᱜᱼᱟ, ᱮ ᱵᱟᱝ ᱜᱷᱚᱴᱟᱣ ᱞᱮᱱᱠᱷᱟᱱ ᱵᱤ ᱵᱟᱝ ᱜᱷᱚᱴᱟᱜᱼᱟ, ᱢᱮᱱᱠᱷᱟᱱ ᱮ ᱜᱷᱚᱴᱟᱣ ᱞᱮᱱ ᱨᱮᱦᱚᱸ ᱵᱤ ᱵᱟᱝ ᱜᱷᱚᱴᱟᱜᱼᱟ᱾ ᱫᱟᱹᱭᱠᱟᱹ ᱧᱮᱞ ᱞᱮᱠᱷᱟᱱ ᱱᱚᱣᱟ ᱫᱚ ᱯᱩᱥᱴᱟᱹᱣ ᱥᱟᱺᱦᱤᱡ ᱵᱚᱱ ᱵᱩᱡᱟ᱾ ᱥᱩᱭᱤᱪ ᱚᱱ ᱞᱮᱠᱷᱟᱱ ᱵᱟᱹᱛᱤ ᱡᱩᱞᱩᱜᱼᱟ, ᱢᱮᱱᱠᱷᱟᱱ ᱥᱩᱭᱤᱪ ᱚᱱ ᱞᱮ ᱨᱮᱦᱚᱸ ᱵᱟᱹᱛᱤ ᱵᱟᱝ ᱡᱩᱞᱩᱜᱼᱟ᱾ ᱛᱟᱦᱞᱮ ᱥᱩᱭᱤᱪ ᱵᱟᱝ ᱚᱱ ᱞᱮᱠᱷᱟᱱ ᱵᱟᱹᱛᱤ ᱫᱚ ᱵᱟᱝ ᱡᱩᱞᱩᱜ ᱠᱟᱱᱟ, ᱢᱟᱱᱮ ᱮ ᱵᱟᱝ ᱜᱷᱚᱴᱟᱣ ᱞᱮᱱᱠᱷᱟᱱ ᱵᱤ ᱵᱟᱝ ᱜᱷᱚᱴᱟᱜᱼᱟ, ᱢᱮᱱᱠᱷᱟᱱ ᱮ ᱜᱷᱚᱴᱟᱣ ᱞᱮᱱ ᱨᱮᱦᱚᱸ, ᱢᱟᱱᱮ ᱥᱩᱭᱤᱪ ᱚᱱ ᱞᱮ ᱨᱮᱦᱚᱸ ᱵᱟᱹᱛᱤ ᱵᱟᱝ ᱡᱩᱞᱩᱜᱼᱟ᱾ ᱪᱮᱫᱟᱜ ᱵᱟᱝ ᱡᱩᱞᱩᱜᱼᱟ? ᱦᱚᱭᱛᱚ ᱠᱟᱨᱮᱱᱴ ᱵᱟᱝ ᱛᱟᱦᱮᱸ ᱞᱮᱱᱠᱷᱟᱱ ᱪᱤᱠᱟᱹᱛᱮ ᱡᱩᱞᱩᱜᱼᱟ? ᱦᱮᱸ, ᱛᱟᱨ ᱠᱚ ᱛᱚᱯᱟᱜ ᱛᱟᱦᱮᱸ ᱞᱮᱱᱠᱷᱟᱱ ᱥᱩᱭᱤᱪ ᱚᱱ ᱠᱟᱛᱮ ᱦᱚᱸ ᱵᱟᱝ ᱡᱩᱞᱩᱜᱼᱟ᱾ ᱛᱚ ᱱᱚᱜᱼᱚ ᱱᱚᱣᱟ ᱫᱚᱠᱚ ᱢᱮᱛᱟᱜ ᱠᱟᱱᱟ ᱟᱵᱚᱥᱥᱤᱠ ᱥᱚᱨᱛᱚ᱾ ᱡᱮᱢᱚᱱ ᱟᱨᱚ ᱢᱤᱫᱴᱟᱝ ᱫᱟᱹᱭᱠᱟᱹ ᱵᱚᱱ ᱧᱮᱞᱟ ᱡᱮ ᱦᱚᱭ ᱛᱟᱦᱮᱸ ᱞᱮᱱᱠᱷᱟᱱ, ᱦᱚᱭ ᱛᱟᱦᱮᱱ ᱜᱮ ᱥᱮᱸᱜᱮᱞ ᱡᱩᱞᱩᱜ ᱨᱮᱱᱟᱜ ᱠᱟᱨᱚᱱ ᱠᱟᱱᱟ᱾ ᱢᱮᱱᱠᱷᱟᱱ ᱦᱚᱭ ᱛᱟᱦᱮᱸ ᱞᱮᱱ ᱨᱮᱦᱚᱸ ᱥᱮᱸᱜᱮᱞ ᱵᱟᱝ ᱡᱩᱞ ᱫᱟᱲᱮᱭᱟᱜᱼᱟ, ᱠᱟᱨᱚᱱ ᱢᱟᱪᱤᱥ ᱪᱷᱚᱨ ᱦᱩᱭᱩᱜᱼᱟ, ᱥᱮᱸᱜᱮᱞ ᱫᱷᱚᱨᱟᱣ ᱦᱩᱭᱩᱜᱼᱟ᱾ ᱱᱚᱜᱼᱚ ᱱᱚᱣᱟ ᱠᱚᱫᱚ ᱠᱚ ᱢᱮᱛᱟᱜ ᱠᱟᱱᱟ ᱟᱵᱚᱥᱥᱤᱠ ᱥᱚᱨᱛᱚ᱾ ᱮᱨᱯᱚᱨᱮ ᱵᱚᱱ ᱧᱮᱞᱟ ᱯᱚᱨᱡᱟᱯᱛᱚ ᱥᱚᱨᱛᱚ ᱫᱚ ᱚᱠᱟ ᱠᱚ ᱢᱮᱛᱟᱜ ᱠᱟᱱᱟ᱾ ᱯᱚᱨᱡᱟᱯᱛᱚ ᱥᱚᱨᱛᱚ ᱫᱚ ᱚᱠᱟ ᱠᱚ ᱢᱮᱛᱟᱜ ᱠᱟᱱᱟ? ᱯᱚᱨᱡᱟᱯᱛᱚ ᱥᱚᱨᱛᱚ ᱞᱮᱠᱟᱛᱮ ᱠᱟᱨᱚᱱ ᱫᱚ ᱦᱩᱭᱩᱜ ᱠᱟᱱᱟ ᱱᱚᱝᱠᱟᱱ ᱜᱷᱚᱴᱚᱱᱟ ᱡᱟᱦᱟᱸ ᱜᱷᱚᱴᱟᱣ ᱞᱮᱱᱠᱷᱟᱱ ᱠᱟᱨᱡᱚ ᱫᱚ ᱚᱵᱚᱥᱥᱳᱭ ᱜᱷᱚᱴᱟᱜᱼᱟ, ᱟᱨ ᱡᱟᱦᱟᱸ ᱵᱟᱝ ᱜᱷᱚᱴᱟᱣ ᱞᱮᱱ ᱨᱮᱦᱚᱸ ᱠᱟᱨᱡᱚ ᱜᱷᱚᱴᱟᱜᱼᱟ᱾ ᱟᱠᱟᱨ ᱞᱮᱠᱟᱛᱮ ᱪᱮᱫ ᱵᱚᱱ ᱧᱮᱞᱟ? A ᱜᱷᱚᱴᱟᱣ ᱞᱮᱱᱠᱷᱟᱱ B ᱜᱷᱚᱴᱟᱜᱼᱟ, ᱢᱮᱱᱠᱷᱟᱱ A ᱵᱟᱝ ᱜᱷᱚᱴᱟᱣ ᱞᱮᱱ ᱨᱮᱦᱚᱸ B ᱜᱷᱚᱴᱟᱜᱼᱟ᱾ ᱫᱟᱹᱭᱠᱟᱹ ᱧᱮᱞ ᱞᱮᱠᱷᱟᱱ ᱜᱮ ᱯᱩᱥᱴᱟᱹᱣ ᱥᱟᱺᱦᱤᱡ ᱵᱚᱱ ᱧᱮᱞ ᱧᱟᱢᱟ, ᱵᱩᱡᱟᱵᱚᱱ᱾ ᱫᱟᱹᱭᱠᱟᱹ, ᱵᱤᱥ ᱡᱚᱢ ᱦᱩᱭᱩᱜ ᱠᱟᱱᱟ ᱜᱩᱡᱩᱜ ᱨᱮᱱᱟᱜ ᱯᱚᱨᱡᱟᱯᱛᱚ ᱥᱚᱨᱛᱚ, ᱢᱮᱱᱠᱷᱟᱱ ᱵᱤᱥ ᱵᱟᱝ ᱡᱚᱢ ᱠᱟᱛᱮᱫ ᱦᱚᱸ ᱦᱚᱲ ᱠᱚ ᱜᱩᱡᱩᱜᱼᱟ᱾ ᱢᱟᱱᱮ ᱵᱤᱥᱮᱢ ᱡᱚᱢ ᱞᱮᱠᱷᱟᱱ ᱜᱩᱡᱩᱜ ᱜᱮᱭᱟᱢ, ᱢᱟᱱᱮ ᱵᱤᱥ ᱡᱚᱢ ᱛᱟᱦᱮᱸ ᱞᱮᱱᱠᱷᱟᱱ ᱜᱩᱡᱩᱜ ᱠᱟᱨᱡᱚ ᱦᱚᱸ ᱢᱮᱱᱟᱜᱼᱟ᱾ ᱢᱮᱱᱠᱷᱟᱱ ᱚᱱᱟ ᱜᱩᱡᱩᱜ ᱠᱟᱨᱡᱚ ᱫᱚ ᱵᱤᱥ ᱵᱟᱝ ᱡᱚᱢ ᱠᱟᱛᱮᱫ ᱦᱚᱸ ᱜᱚᱡ ᱜᱮᱭᱟ᱾ ᱨᱩᱣᱟᱹ ᱦᱟᱹᱥᱩ ᱛᱮᱠᱚ ᱜᱚᱡᱼᱟ, ᱮᱠᱥᱤᱰᱮᱱᱴ ᱛᱮᱠᱚ ᱜᱚᱡᱼᱟ, ᱜᱩᱞᱤ ᱛᱮᱠᱚ ᱜᱚᱡᱼᱟ, ᱱᱚᱝᱠᱟ ᱢᱟᱱᱮ ᱮᱴᱟᱜ ᱮᱴᱟᱜ ᱛᱮᱦᱚᱸ ᱜᱚᱜᱚᱡᱼᱟ ᱟᱨ ᱪᱮᱫ᱾ ᱢᱮᱱᱠᱷᱟᱱ ᱵᱤᱥ ᱡᱚᱢ ᱞᱮᱠᱷᱟᱱ ᱜᱚᱜᱚᱡ ᱜᱮᱭᱟ᱾ ᱢᱟᱱᱮ A ᱜᱷᱚᱴᱟᱣ ᱞᱮᱱᱠᱷᱟᱱ B ᱜᱷᱚᱴᱟᱜᱼᱟ, ᱵᱤᱥᱮᱢ ᱡᱚᱢ ᱞᱮᱠᱷᱟᱱ ᱜᱩᱡᱩᱜ ᱜᱮᱭᱟᱢ, ᱢᱮᱱᱠᱷᱟᱱ ᱵᱤᱥ ᱵᱟᱝ ᱡᱚᱢ ᱠᱟᱛᱮ ᱦᱚᱸ ᱦᱚᱲ ᱠᱚ ᱜᱩᱡᱩᱜᱼᱟ᱾ ᱱᱚᱣᱟ ᱜᱮᱠᱚ ᱢᱮᱛᱟᱜ ᱠᱟᱱᱟ ᱯᱚᱨᱡᱟᱯᱛᱚ ᱥᱚᱨᱛᱚ᱾ ᱱᱤᱭᱟᱹ ᱯᱚᱨᱮ ᱵᱚᱱ ᱧᱮᱞᱟ ᱟᱵᱚᱥᱥᱤᱠ ᱯᱚᱨᱡᱟᱯᱛᱚ ᱥᱚᱨᱛᱚ᱾ ᱟᱵᱚᱥᱥᱤᱠ ᱯᱚᱨᱡᱟᱯᱛᱚ ᱥᱚᱨᱛᱚ᱾ ᱛᱟᱦᱞᱮ ᱟᱵᱚᱥᱥᱤᱠ ᱯᱚᱨᱡᱟᱯᱛᱚ ᱥᱚᱨᱛᱚ ᱫᱚ ᱚᱠᱟ ᱠᱚ ᱢᱮᱛᱟᱜᱼᱟ? ᱥᱮ ᱢᱮᱛᱟᱜ ᱠᱟᱱᱟ, ᱟᱵᱚᱥᱥᱤᱠ ᱯᱚᱨᱡᱟᱯᱛᱚ ᱥᱚᱨᱛᱚ ᱞᱮᱠᱟᱛᱮ ᱠᱟᱨᱚᱱ ᱫᱚ ᱦᱩᱭᱩᱜ ᱠᱟᱱᱟ ᱱᱚᱝᱠᱟᱱ ᱜᱷᱚᱴᱚᱱᱟ ᱡᱟᱦᱟᱸ ᱵᱟᱝ ᱜᱷᱚᱴᱟᱣ ᱞᱮᱱᱠᱷᱟᱱ ᱠᱟᱨᱡᱚ ᱵᱟᱝ ᱜᱷᱚᱴᱟᱜᱼᱟ, ᱟᱨ ᱡᱟᱦᱟᱸ ᱜᱷᱚᱴᱟᱣ ᱞᱮᱱᱠᱷᱟᱱ ᱠᱟᱨᱡᱚ ᱫᱚ ᱜᱷᱚᱴᱟᱜ ᱜᱮᱭᱟ᱾ ᱢᱟᱱᱮ ᱱᱚᱣᱟ ᱫᱚ ᱱᱚᱝᱠᱟ ᱛᱮᱦᱚᱸ ᱢᱮᱱ ᱜᱟᱱᱚᱜᱼᱟ ᱡᱮ ᱯᱚᱨᱡᱟᱯᱛᱚ ᱟᱵᱚᱥᱥᱤᱠ ᱥᱚᱨᱛᱚ ᱫᱚ ᱱᱚᱣᱟ ᱠᱚ ᱢᱮᱛᱟᱜ ᱠᱟᱱᱟ, ᱥᱮ ᱱᱚᱝᱠᱟᱱ ᱜᱷᱚᱴᱚᱱᱟ ᱠᱟᱱᱟ ᱡᱟᱦᱟᱸ ᱜᱷᱚᱴᱟᱣ ᱞᱮᱱᱠᱷᱟᱱ ᱠᱟᱨᱡᱚ ᱜᱷᱚᱴᱟᱜᱼᱟ ᱟᱨ ᱡᱟᱦᱟᱸ ᱵᱟᱝ ᱜᱷᱚᱴᱟᱣ ᱞᱮᱱᱠᱷᱟᱱ ᱠᱟᱨᱡᱚ ᱵᱟᱝ ᱜᱷᱚᱴᱟᱜᱼᱟ᱾ ᱟᱠᱟᱨ ᱞᱮᱠᱟᱛᱮ ᱵᱚᱱ ᱧᱮᱞᱟ, A ᱜᱷᱚᱴᱟᱣ ᱞᱮᱱᱠᱷᱟᱱ B ᱜᱷᱚᱴᱟᱜᱼᱟ ᱟᱨ A ᱵᱟᱝ ᱜᱷᱚᱴᱟᱣ ᱞᱮᱱᱠᱷᱟᱱ B ᱵᱟᱝ ᱜᱷᱚᱴᱟᱜᱼᱟ᱾ ᱟᱨ ᱱᱚᱣᱟ ᱨᱮᱱᱟᱜ ᱫᱟᱹᱭᱠᱟᱹ ᱫᱚ ᱥᱟᱨᱟᱠᱷᱚᱱ ᱱᱚᱣᱟ ᱜᱮᱯᱮ ᱚᱞᱟ᱾ ᱦᱮᱸ, ᱞᱚᱦᱚᱫ ᱥᱟᱦᱟᱱ ᱨᱮ ᱥᱮ ᱵᱮᱨᱮᱞ ᱥᱟᱦᱟᱱ ᱨᱮ ᱥᱮᱸᱜᱮᱞ ᱫᱷᱚᱨᱟᱣ ᱞᱮᱠᱷᱟᱱ ᱫᱷᱩᱣᱟᱹᱜᱼᱟ ᱥᱮ ᱫᱷᱩᱣᱟᱹᱜ ᱜᱮᱭᱟ᱾ ᱟᱨ ᱞᱚᱦᱚᱫ ᱥᱟᱦᱟᱱ ᱨᱮ ᱥᱮ ᱵᱮᱨᱮᱞ ᱥᱟᱦᱟᱱ ᱨᱮ ᱥᱮᱸᱜᱮᱞ ᱵᱟᱝ ᱫᱷᱚᱨᱟᱣ ᱞᱮᱠᱷᱟᱱ ᱵᱟᱝ ᱫᱷᱩᱣᱟᱹᱜᱼᱟ᱾ ᱢᱟᱱᱮ ᱢᱤᱫ ᱥᱮᱫ ᱛᱮ ᱟᱵᱚᱥᱥᱤᱠ, ᱟᱵᱚᱥᱥᱤᱠ ᱞᱮᱠᱟ ᱛᱮᱫᱚ ᱵᱟᱝ ᱛᱟᱦᱮᱸ ᱞᱮᱱᱠᱷᱟᱱ ᱵᱟᱝ ᱜᱷᱚᱴᱟᱜᱼᱟ, ᱟᱨ ᱯᱚᱨᱡᱟᱯᱛᱚ ᱞᱮᱠᱟᱛᱮ ᱛᱟᱦᱮᱸ ᱞᱮᱱᱠᱷᱟᱱ ᱜᱷᱚᱴᱟᱜ ᱜᱮᱭᱟ᱾ ᱢᱟᱱᱮ ᱞᱚᱦᱚᱫ ᱥᱟᱦᱟᱱ ᱨᱮ ᱥᱮᱸᱜᱮᱞ ᱫᱷᱚᱨᱟᱣ ᱞᱮᱠᱷᱟᱱ ᱫᱷᱩᱣᱟᱹᱜ ᱜᱮᱭᱟ, ᱢᱟᱱᱮ A ᱜᱷᱚᱴᱟᱣ ᱞᱮᱱᱠᱷᱟᱱ B ᱜᱷᱚᱴᱟᱜ ᱜᱮᱭᱟ᱾ ᱚᱱᱠᱟᱜᱮ ᱥᱟᱦᱟᱱ ᱨᱮ, ᱢᱟᱱᱮ ᱞᱚᱦᱚᱫ ᱥᱟᱦᱟᱱ ᱨᱮ ᱥᱮᱸᱜᱮᱞ ᱵᱟᱝ ᱫᱷᱚᱨᱟᱣ ᱞᱮᱠᱷᱟᱱ ᱵᱟᱝ ᱫᱷᱩᱣᱟᱹᱜᱼᱟ, ᱢᱟᱱᱮ B ᱵᱟᱝ ᱜᱷᱚᱴᱟᱣ ᱞᱮᱱᱠᱷᱟᱱ, A ᱵᱟᱝ ᱜᱷᱚᱴᱟᱣ ᱞᱮᱱᱠᱷᱟᱱ B ᱵᱟᱝ ᱜᱷᱚᱴᱟᱜᱼᱟ᱾ ᱛᱮᱦᱮᱧᱟᱜ ᱜᱟᱞᱚᱪ ᱫᱚ ᱱᱤᱱᱟᱹᱜ ᱜᱮ᱾ ᱮᱨᱯᱚᱨᱮ ᱟᱨᱚ ᱵᱚᱱ ᱜᱟᱞᱚᱪᱟ ᱱᱚᱣᱟ ᱠᱚ᱾ ᱴᱷᱤᱠ ᱜᱮᱭᱟ, ᱡᱚᱛᱚ ᱦᱚᱲ ᱠᱚ᱾